ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱱᱚᱜᱼᱚᱭ ᱠᱟᱹᱞᱤ ᱯᱩᱡᱟᱹ ᱯᱟᱨᱚᱢ ᱞᱮᱱᱠᱷᱟᱱ ᱥᱚᱦᱨᱟᱭ ᱥᱮᱴᱮᱨᱚᱜ ᱠᱟᱱᱟ, ᱟᱵᱚ ᱵᱚᱱ ᱥᱚᱦᱨᱟᱭᱚᱜᱼᱟ᱾ ᱚᱱᱟ ᱯᱟᱨᱟᱵᱽ ᱤᱫᱤ ᱠᱟᱛᱮ ᱨᱟᱹᱥᱠᱟᱹ ᱜᱮ ᱪᱮᱦᱮᱞ ᱪᱮᱯᱮᱞ ᱤᱭᱩᱴᱩᱵᱽ ᱟᱨ ᱵᱟᱝ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ᱾ ᱥᱚᱦᱨᱟᱭ ᱥᱮᱨᱮᱧ ᱨᱮᱱᱟᱝ ᱨᱟᱹᱲ ᱛᱮ ᱢᱚᱱᱮ ᱡᱤᱣᱤ ᱨᱮ ᱨᱟᱹᱥᱠᱟᱹ ᱜᱮ ᱦᱮᱥᱮᱡ ᱥᱮᱠᱮᱡ ᱥᱟᱨᱥᱟᱣ ᱜᱚᱫᱚᱜ ᱠᱟᱱᱟ᱾ ᱥᱟᱹᱨᱤᱜᱮ ᱡᱮᱢᱚᱱ ᱦᱩᱲᱩ ᱜᱮᱞᱮ ᱡᱟᱦᱟᱸ ᱞᱮᱠᱟ ᱱᱤᱛᱚᱜ ᱟᱯᱱᱟᱨᱮ ᱧᱮᱞ ᱠᱮᱫ ᱢᱮᱠᱷᱟᱱ ᱨᱚᱲᱟᱭ, ᱞᱟᱸᱫᱟᱭᱟᱭ, ᱦᱮᱥᱮᱡ ᱥᱮᱠᱮᱡ ᱡᱟᱦᱟᱸ ᱞᱮᱠᱟ ᱯᱚᱨᱚᱠᱚᱜᱼᱟ, ᱡᱟᱥᱴ ᱚᱱᱠᱟ ᱩᱛᱟᱹᱨ ᱜᱮ᱾ ᱟᱫᱚ ᱥᱮᱨᱮᱧ ᱜᱚᱲᱦᱚᱱᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱥᱮᱨᱮᱧ ᱫᱩᱞᱟᱹᱲᱤᱭᱟᱹ ᱠᱚ ᱥᱟᱭ ᱥᱟᱭ ᱥᱟᱨᱦᱟᱣ, ᱟᱵᱚ ᱠᱚ ᱨᱟᱹᱥᱠᱟᱹ ᱦᱚᱪᱚᱭᱮᱫ ᱵᱚᱱᱟ, ᱡᱟᱦᱟᱸ ᱠᱚ ᱟᱸᱡᱚᱢ ᱦᱚᱪᱚᱭᱮᱫ ᱵᱚᱱᱟ ᱚᱱᱟ ᱠᱚᱨᱮ, ᱚᱱᱟ ᱢᱟ ᱟᱹᱰᱤ ᱥᱟᱨᱦᱟᱣ ᱠᱟᱛᱷᱟ ᱠᱟᱱ ᱜᱮᱭᱟ᱾ ᱤᱠᱷᱟᱹᱱ ᱵᱟᱲᱟᱭ ᱛᱟᱦᱮᱱ ᱞᱟᱹᱠᱛᱤ ᱠᱟᱱᱟ, ᱥᱟᱱᱟᱢ ᱥᱮᱨᱮᱧ ᱜᱚᱲᱦᱚᱱᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱥᱮᱨᱮᱧ ᱫᱩᱞᱟᱹᱲᱤᱭᱟᱹ ᱠᱚ, ᱵᱟᱦᱟ ᱟᱨ ᱥᱚᱦᱨᱟᱭ, ᱵᱟᱦᱟ ᱟᱨ ᱥᱚᱦᱨᱟᱭ ᱨᱮᱭᱟᱜ ᱠᱟᱛᱷᱟ ᱞᱤᱧ ᱜᱟᱞᱢᱟᱨᱟᱣ ᱠᱟᱱᱟ᱾ ᱱᱚᱰᱮ ᱫᱚ ᱛᱟᱵᱚᱱᱚ ᱥᱮᱨᱮᱧ ᱫᱚ ᱥᱮᱫᱟᱭ ᱦᱟᱯᱲᱟᱢ ᱠᱚ ᱵᱮᱱᱟᱣ ᱪᱟᱵᱟ ᱦᱚᱴᱚ ᱟᱠᱟᱫᱼᱟ, ᱟᱨ ᱚᱱᱟ ᱞᱮᱠᱟ ᱥᱮᱨᱣᱟ ᱚᱱᱩᱡ ᱥᱮᱨᱮᱧ ᱢᱮᱱᱟᱜᱼᱟ, ᱚᱱᱟ ᱞᱮᱠᱟ ᱠᱚᱵᱚᱱ ᱥᱮᱨᱮᱧᱮᱜᱼᱟ, ᱚᱱᱟ ᱠᱚ ᱦᱮᱡ ᱟᱹᱜᱩ ᱟᱠᱟᱱᱟ᱾ ᱟᱫᱚ ᱯᱟᱪᱷᱮ ᱟᱵᱚ ᱵᱚᱱ ᱠᱩᱞᱤ ᱧᱚᱜᱚᱜ ᱢᱟ, ᱯᱟᱪᱷᱮ ᱚᱱᱟ ᱥᱮᱨᱮᱧ, ᱚᱱᱟ ᱠᱚ ᱥᱮᱨᱮᱧ ᱵᱚᱱ ᱚᱯᱚᱵᱷᱨᱚᱝᱥᱚᱭᱮᱫᱼᱟ ᱠᱤ? ᱚᱱᱟ ᱠᱚ ᱥᱮᱨᱮᱧ ᱨᱮ ᱨᱟᱦᱟ ᱨᱮᱵᱚᱱ ᱢᱚᱰᱤᱯᱷᱟᱭᱮᱫᱼᱟ ᱠᱤ, ᱜᱚᱲᱦᱚᱱ ᱟᱸᱡᱚᱢᱚᱜᱼᱟ ᱢᱮᱱᱛᱮ? ᱚᱱᱟ ᱠᱚ ᱥᱮᱨᱮᱧ ᱨᱮ ᱢᱤᱫ ᱵᱟᱨ ᱟᱹᱲᱟᱹ ᱵᱚᱱ ᱥᱟᱢᱵᱟᱣᱮᱫᱼᱟ ᱠᱤ? ᱡᱩᱫᱤ ᱵᱚᱱ ᱥᱟᱢᱵᱟᱣᱮᱫᱼᱟ, ᱮᱱᱠᱷᱟᱱ ᱫᱚᱵᱚᱱ ᱜᱟᱞᱟᱛᱮᱜᱼᱟ, ᱵᱷᱩᱞᱮᱜᱼᱟ ᱵᱚ᱾ ᱪᱮᱫᱟᱜ ᱢᱟᱥᱮ? ᱟᱵᱚ ᱫᱚ ᱜᱟᱹᱭ ᱠᱚ ᱩᱢ ᱠᱚ ᱦᱤᱞᱳᱜ ᱥᱮᱨᱮᱧ ᱚᱱᱟ ᱨᱮᱭᱟᱜ ᱵᱷᱮᱜᱟᱨ ᱢᱮᱱᱟᱜᱼᱟ, ᱜᱚᱴ ᱵᱚᱸᱜᱟ ᱦᱤᱞᱳᱜᱟᱜ ᱥᱮᱨᱮᱧ ᱵᱷᱮᱜᱟᱨ ᱢᱮᱱᱟᱜᱼᱟ, ᱫᱟᱠᱟᱭ ᱦᱤᱞᱳᱜᱟᱜ ᱥᱮᱨᱮᱧ ᱵᱷᱮᱜᱟᱨ ᱢᱮᱱᱟᱜᱼᱟ, ᱟᱲᱟᱜ ᱠᱚ ᱦᱤᱞᱳᱜᱟᱜ ᱥᱮᱨᱮᱧ ᱵᱷᱮᱜᱟᱨ ᱢᱮᱱᱟᱜᱼᱟ, ᱡᱟᱡᱞᱮ ᱦᱤᱞᱳᱜᱟᱜ ᱥᱮᱨᱮᱧ ᱵᱷᱮᱜᱟᱨ ᱢᱮᱱᱟᱜᱼᱟ, ᱵᱷᱮᱜᱟᱨ ᱵᱷᱮᱜᱟᱨ ᱥᱮᱨᱮᱧ ᱢᱮᱱᱟᱜᱼᱟ᱾ ᱟᱨ ᱚᱱᱟ ᱥᱮᱨᱮᱧ ᱦᱚᱸ ᱢᱮᱱᱟᱜᱼᱟ, ᱧᱩ ᱦᱟᱺᱰᱤ ᱧᱩ, ᱢᱟᱱᱮ ᱦᱟᱺᱰᱤ ᱠᱚ ᱧᱩ ᱵᱮᱲᱟ ᱠᱚᱨᱮ ᱥᱮᱨᱮᱧ ᱵᱷᱮᱜᱟᱨ ᱢᱮᱱᱟᱜᱼᱟ, ᱠᱩᱞᱦᱤ ᱠᱩᱞᱦᱤ ᱛᱮ ᱫᱟᱬᱟ ᱡᱚᱝ ᱨᱮᱱᱟᱜ ᱥᱮᱨᱮᱧ ᱵᱷᱮᱜᱟᱨ ᱢᱮᱱᱟᱜᱼᱟ, ᱚᱲᱟᱜ ᱨᱮ ᱫᱩᱲᱩᱵ ᱠᱟᱛᱮ ᱦᱟᱺᱰᱤ ᱧᱩ ᱨᱮᱱᱟᱜ ᱥᱮᱨᱮᱧ ᱵᱷᱮᱜᱟᱨ ᱢᱮᱱᱟᱜᱼᱟ, ᱟᱭᱳ ᱵᱟᱵᱟ ᱫᱩᱞᱟᱹᱲ ᱨᱮᱱᱟᱜ ᱥᱮᱨᱮᱧ ᱵᱷᱮᱜᱟᱨ ᱢᱮᱱᱟᱜᱼᱟ, ᱵᱚᱭᱦᱟ ᱢᱤᱥᱨᱟ ᱫᱩᱞᱟᱹᱲ ᱨᱮᱱᱟᱜ ᱥᱮᱨᱮᱧ ᱵᱷᱮᱜᱟᱨ ᱢᱮᱱᱟᱜᱼᱟ, ᱦᱚᱱ ᱦᱚᱯᱚᱱ ᱫᱩᱞᱟᱹᱲ ᱨᱮᱱᱟᱜ ᱥᱮᱨᱮᱧ ᱵᱷᱮᱜᱟᱨ ᱢᱮᱱᱟᱜᱼᱟ, ᱥᱚᱦᱨᱟᱭ ᱥᱮᱨᱮᱧ ᱚᱱᱠᱟ ᱠᱚ ᱜᱟᱵᱟᱱ ᱦᱚᱴᱚ ᱟᱠᱟᱫᱼᱟ᱾ ᱡᱚᱲᱛᱤᱭᱟᱛᱮ ᱱᱮᱦᱚᱨ ᱜᱚᱲᱦᱚᱱᱤᱭᱟᱹ ᱠᱚ, ᱡᱚᱲᱛᱤᱭᱟᱛᱮ ᱱᱮᱦᱚᱨ ᱥᱮᱨᱮᱧ ᱫᱩᱞᱟᱹᱲᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱢᱟᱥᱮ ᱚᱱᱟ ᱵᱚᱱ ᱧᱟᱢ ᱛᱩᱫ ᱢᱟ, ᱚᱱᱟ ᱵᱚᱱ ᱯᱷᱮᱛᱮᱫ ᱯᱷᱤᱫᱽᱞᱤ ᱢᱟ, ᱟᱨ ᱚᱱᱟ ᱯᱟᱱᱛᱮ ᱛᱩᱫ ᱠᱟᱛᱮ ᱵᱚᱱ ᱜᱟᱞᱟᱝ ᱢᱟ, ᱟᱨ ᱚᱱᱟ ᱜᱟᱞᱟᱝ ᱢᱟ ᱵᱟᱝᱟ, ᱯᱟᱱᱛᱮ ᱛᱩᱫ ᱠᱟᱛᱮ ᱵᱚᱱ ᱠᱷᱚᱫᱟᱭ ᱢᱟ, ᱠᱷᱚᱫᱟ ᱠᱟᱛᱮ ᱚᱱᱟ ᱥᱮᱨᱮᱧ ᱱᱤᱛᱚᱜ ᱵᱚᱱ ᱯᱷᱚᱴᱮᱞ ᱦᱚᱪᱚᱭ ᱢᱟ᱾ ᱡᱟᱦᱟᱸ ᱟᱫᱚᱜ ᱠᱟᱱᱟ, ᱡᱟᱦᱟᱸ ᱢᱟᱞᱚᱴᱚᱜ ᱠᱟᱱᱟ, ᱡᱟᱦᱟᱸ ᱢᱩᱪᱟᱹᱫᱚᱜ ᱠᱟᱱᱟ, ᱚᱱᱟ ᱫᱚᱦᱲᱟ ᱵᱚᱱ ᱪᱟᱨᱦᱮ ᱨᱩᱣᱟᱹᱲ ᱢᱟ᱾ ᱚᱠᱚᱭ ᱯᱟᱹᱨᱤᱥ ᱨᱮ ᱚᱞ ᱵᱮᱲᱟ ᱨᱮ ᱚᱠᱚᱭ ᱯᱟᱹᱨᱤᱥ ᱨᱮ ᱚᱠᱟ ᱞᱮᱠᱟ ᱠᱚ ᱥᱮᱨᱮᱧᱟ, ᱢᱟ ᱱᱟᱦᱟᱜ ᱚᱱᱮ ᱡᱮ ᱨᱟᱪᱟ ᱠᱷᱚᱱᱟᱜ ᱜᱚᱲᱟ ᱫᱷᱟᱹᱵᱤᱡ ᱵᱚᱱ ᱚᱞ ᱤᱫᱤ ᱫᱚ, ᱚᱱᱟ ᱫᱚ ᱥᱮᱨᱮᱧ ᱢᱮᱱᱟᱜ ᱟᱠᱟᱫᱼᱟ᱾ ᱟᱨ ᱯᱟᱹᱨᱤᱥ ᱟᱹᱱᱩᱡ ᱵᱷᱮᱜᱟᱨ ᱵᱷᱮᱜᱟᱨ ᱚᱞ ᱢᱮᱱᱟᱜ ᱟᱠᱟᱫᱼᱟ᱾ ᱦᱚᱸ, ᱚᱞ ᱫᱚ ᱛᱟᱭᱚᱢ ᱠᱟᱛᱷᱟ ᱠᱟᱱᱟ, ᱥᱮᱨᱮᱧ ᱠᱟᱛᱷᱟ ᱵᱚ ᱜᱟᱞᱢᱟᱨᱟᱣ ᱠᱟᱱᱟ᱾ ᱚᱱᱟ ᱚᱞ ᱵᱮᱲᱟ ᱨᱮ ᱚᱠᱟ ᱞᱮᱠᱟ ᱠᱚ ᱥᱮᱨᱮᱧᱟ, ᱱᱚᱜᱼᱚ ᱱᱟ ᱠᱚ ᱜᱮᱞᱮᱡ ᱛᱩᱫ ᱢᱟ, ᱯᱟᱱᱛᱮ ᱛᱩᱫ ᱢᱟ, ᱯᱷᱮᱛᱮᱫ ᱯᱷᱤᱫᱽᱞᱤ ᱢᱟ᱾ ᱮᱱᱠᱷᱟᱱ ᱯᱟᱞᱮᱱ ᱚᱱᱟ ᱥᱩᱫᱟᱹᱭ ᱫᱤᱱ ᱞᱟᱹᱜᱤᱫ ᱡᱤᱣᱤᱫ ᱛᱟᱦᱮᱱᱟ ᱟᱯᱮ ᱠᱚᱣᱟᱜ ᱥᱮᱨᱮᱧ, ᱟᱨ ᱥᱩᱫᱟᱹᱭ ᱫᱤᱱ ᱞᱟᱹᱜᱤᱫ ᱠᱚ ᱩᱭᱦᱟᱹᱨ ᱯᱮ ᱛᱟᱵᱚᱱᱟ᱾ ᱚᱱᱟᱜᱮ ᱱᱮᱦᱚᱨ ᱛᱟᱦᱮᱱ ᱠᱟᱱᱟ, ᱚᱱᱟ ᱵᱚᱱ ᱠᱚᱨᱟᱣ ᱢᱟ᱾ ᱟᱨ ᱡᱟᱦᱟᱸ ᱢᱮᱱᱟᱜ ᱴᱷᱤᱠᱟ ᱦᱟᱯᱲᱟᱢ ᱠᱚ ᱛᱚᱞ ᱦᱚᱴᱚ ᱟᱠᱟᱫ ᱫᱚ, ᱚᱱᱟ ᱯᱟᱨᱟᱵᱽ ᱨᱮᱱᱟᱝ ᱥᱮᱨᱣᱟ ᱟᱹᱱᱩᱡ ᱥᱮᱨᱮᱧ, ᱚᱱᱟ ᱟᱞᱚᱵᱚᱱ ᱚᱯᱚᱵᱷᱨᱚᱝᱥᱚᱭ ᱢᱟ, ᱟᱞᱚᱵᱚ ᱨᱟᱹᱯᱩᱫ ᱢᱟ, ᱟᱞᱚᱵᱚ ᱜᱮᱡᱮᱨ ᱢᱟ, ᱟᱞᱚᱵᱚ ᱨᱤᱜᱫᱟᱹᱣ ᱯᱚᱥᱟᱜ ᱯᱟᱹᱥᱤᱨ ᱢᱟ᱾ ᱢᱟ, ᱤᱧ ᱯᱟᱦᱴᱟ ᱠᱷᱚᱱ ᱚᱱᱟᱜᱮ ᱱᱮᱦᱚᱨ ᱛᱟᱦᱮᱱ ᱠᱟᱱᱟ᱾ ᱡᱚᱦᱟᱨ᱾